ᱟᱨ ᱱᱚᱣᱟ ᱨᱮᱫᱚ ᱦᱚᱯᱚᱱ ᱦᱚᱯᱚᱱ ᱦᱟᱴᱟᱜ ᱨᱮᱫᱚ ᱞᱚᱜᱚᱱ ᱪᱮᱪᱮᱫᱼᱟ᱾ ᱟᱨ ᱱᱚᱛᱮ ᱱᱟᱦᱟᱜ ᱟᱭᱳ ᱠᱤᱨᱤᱧ ᱟᱠᱟᱫᱤᱧᱟ, ᱢᱮᱱᱫᱚ ᱦᱟᱱᱦᱟᱨᱤᱧ ᱟᱭᱳ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ᱾ ᱟᱨ ᱛᱮᱦᱮᱧ ᱫᱚ ᱯᱩᱨᱟᱹ ᱯᱷᱟᱥᱴ ᱴᱟᱭᱤᱢ ᱱᱟᱭᱤᱴ ᱨᱮ ᱵᱷᱤᱰᱤᱭᱳ ᱥᱴᱟᱨᱴ ᱦᱩᱭᱩᱜ ᱠᱟᱱᱟ᱾ ᱮᱠᱪᱩᱭᱮᱞᱤ ᱫᱤᱱ ᱵᱮᱲᱟ ᱠᱟᱹᱡ ᱵᱤᱡᱤ ᱫᱷᱟᱨᱟ ᱨᱮᱵᱚ ᱛᱟᱦᱮᱸ ᱧᱚᱜ ᱞᱮᱱᱟ, ᱟᱨ ᱚᱱᱟᱛᱮ ᱱᱟᱦᱟᱜ ᱵᱷᱤᱰᱤᱭᱳ ᱠᱚ ᱵᱟᱹᱧ ᱵᱮᱱᱟᱣ ᱞᱮᱫᱼᱟ᱾ ᱟᱫᱚ ᱢᱚᱱᱮ ᱠᱩᱥᱤ ᱜᱮ ᱵᱟᱹᱧ ᱵᱩᱡᱷᱟᱹᱣ ᱠᱮᱫᱼᱟ᱾ ᱛᱟᱵᱚ ᱯᱟᱹᱨᱠᱟᱹᱣ ᱮᱱᱟᱹᱧ ᱵᱷᱤᱰᱤᱭᱳ ᱵᱮᱱᱟᱣ, ᱢᱤᱫ ᱫᱤᱱ ᱵᱟᱝ ᱵᱮᱱᱟᱣ ᱞᱮᱠᱷᱟᱱ ᱢᱟᱱᱮ ᱦᱤᱲᱤᱧᱤᱧ ᱠᱟᱱ ᱞᱮᱠᱟ ᱯᱮ ᱦᱤᱲᱤᱧᱮᱫ ᱯᱮ ᱞᱮᱠᱟᱧ ᱵᱩᱡᱷᱟᱹᱣ ᱠᱮᱫᱟᱹᱧ᱾ ᱟᱫᱚᱧ ᱢᱮᱱᱮᱫᱼᱟ ᱱᱤᱛᱚᱝ ᱨᱮᱦᱚᱸ ᱟᱹᱭᱩᱵ ᱟᱹᱭᱩᱵ ᱨᱮᱦᱚᱸ ᱵᱷᱤᱰᱤᱭᱳ ᱥᱴᱟᱨᱴ ᱦᱩᱭᱩᱜᱼᱟ᱾ ᱟᱨ ᱟᱹᱭᱩᱵ ᱵᱟᱠᱷᱨᱟ ᱡᱚᱢ ᱞᱟᱹᱜᱤᱫ ᱤᱥᱤᱱ ᱵᱟᱥᱟᱝ ᱦᱩᱭ ᱟᱠᱟᱱᱟ, ᱨᱮᱰᱤ ᱟᱠᱟᱱᱟ᱾ ᱟᱨ ᱵᱟᱹᱵᱩ ᱫᱚ ᱡᱚᱢ ᱟᱛᱮᱱ ᱚᱞᱨᱮᱰᱤ ᱡᱟᱹᱯᱤᱫ ᱠᱮᱜᱼᱟᱭ, ᱩᱱᱤ ᱫᱚ ᱡᱟᱹᱯᱤᱫ ᱠᱮᱜᱼᱟᱭ, ᱢᱤᱫ ᱰᱚᱸᱰᱮᱠ ᱚᱞ ᱵᱟᱲᱟᱭᱮᱱᱟᱭ᱾ ᱟᱨ ᱜᱤᱫᱽᱨᱟᱹ ᱢᱚᱱᱮ ᱛᱟᱵᱚ ᱚᱞᱚᱜ ᱢᱚᱱᱮ ᱡᱚᱦᱚᱜ ᱜᱮ ᱚᱞᱚᱜ ᱟᱭ, ᱵᱟᱝ ᱢᱚᱱᱮ ᱡᱚᱦᱚᱜ ᱫᱚ ᱵᱟᱝ ᱜᱮ᱾ ᱛᱚ ᱩᱱᱤ ᱡᱟᱹᱥᱛᱤ ᱵᱟᱝ 15-20 ᱢᱤᱱᱤᱴ ᱜᱮ ᱫᱩᱲᱩᱵ ᱠᱟᱱᱟᱭ᱾ ᱟᱨ ᱱᱚᱛᱮ ᱨᱮ ᱢᱤᱫᱴᱟᱝ ᱯᱮᱲᱟᱭ ᱦᱮᱡ ᱟᱠᱟᱱᱟ᱾ ᱦᱟᱭ ᱧᱚᱜ ᱢᱮ᱾ ᱦᱟᱭ᱾ ᱤᱨᱤᱞᱤᱧ ᱠᱩᱲᱤ ᱦᱚᱞᱟ ᱠᱷᱚᱱᱮ ᱵᱟᱥᱟ ᱟᱠᱟᱱᱟ, ᱦᱚᱞᱟ ᱠᱷᱚᱱᱮ ᱦᱚᱨᱦᱚ ᱟᱠᱟᱫ ᱞᱤᱧᱟ᱾ ᱠᱟᱹᱢᱤ ᱨᱮ ᱢᱤᱫᱴᱟᱝ ᱦᱮᱡ ᱞᱮᱱᱟᱭ, ᱟᱫᱚ ᱛᱮᱦᱮᱧ ᱢᱟ ᱜᱟᱱᱫᱷᱤ ᱡᱚᱭᱚᱱᱛᱤ, ᱚᱠᱴᱳᱵᱚᱨ 2, ᱟᱫᱚ ᱪᱷᱩᱴᱤ ᱜᱮᱭᱟ ᱚᱯᱷᱤᱥ ᱠᱚ, ᱚᱱᱟᱛᱮ ᱱᱟᱦᱟᱜ ᱠᱟᱹᱢᱤ ᱦᱚᱸ ᱵᱟᱝ ᱜᱟᱱ ᱞᱮᱱᱟ, ᱟᱫᱚᱭ ᱵᱟᱥᱟ ᱟᱠᱟᱱᱟ ᱛᱟᱵᱚ᱾ ᱟᱨ ᱪᱚᱞᱚ ᱛᱮᱦᱮᱧ ᱪᱮᱫ ᱠᱚ ᱟᱭᱴᱮᱢ ᱦᱩᱭ ᱟᱠᱟᱱᱟ, ᱩᱞᱤ ᱫᱟᱜ ᱡᱚᱨᱚᱜ ᱞᱮᱠᱟᱱ ᱟᱭᱴᱮᱢ ᱛᱟᱵᱚ᱾ ᱚᱱᱟ ᱜᱮ ᱠᱚᱨᱟᱣ ᱠᱟᱜᱼᱟᱭ, ᱦᱳᱭ ᱪᱮ? ᱦᱳᱭ, ᱤᱧ ᱜᱤᱧ ᱵᱮᱱᱟᱣ ᱟᱠᱟᱜᱼᱟ᱾ ᱩᱞᱤ ᱫᱟᱜ ᱫᱚ ᱟᱞᱚᱯᱮ ᱡᱚᱨᱚᱭ ᱛᱟᱵᱚᱱᱟ᱾ ᱪᱮᱫ ᱟᱨᱚ ᱥᱩᱞᱩᱡ? ᱥᱩᱞᱩᱡ ᱫᱚ ᱵᱟᱝᱟ, ᱪᱟᱯᱟᱫ ᱦᱚᱸ ᱵᱟᱯᱮ ᱜᱟᱱᱟ ᱱᱟᱜ ᱚᱱᱟ ᱫᱚ᱾ ᱛᱚ ᱢᱟᱹᱰᱤ ᱫᱟᱠᱟ ᱜᱮ ᱱᱟᱦᱟᱜ ᱞᱤᱧ ᱵᱮᱱᱟᱣ ᱟᱠᱟᱜᱼᱟ᱾ ᱟᱨ ᱢᱟᱹᱰᱤ ᱫᱟᱠᱟ ᱡᱚᱢ ᱟᱛᱮᱱ ᱫᱚ ᱛᱟᱵᱚ ᱯᱩᱨᱟᱹ ᱯᱷᱩᱨᱛᱤ ᱫᱷᱟᱨᱟ ᱦᱚᱲᱢᱚ ᱠᱚ ᱵᱩᱡᱷᱟᱹᱜ ᱠᱟᱱᱟ᱾ ᱚᱱᱟᱛᱮ ᱟᱨ ᱟᱹᱬᱤᱡ ᱫᱟᱠᱟ ᱫᱤᱱ ᱡᱚᱢ ᱫᱚ ᱥᱮᱨᱮᱡ ᱯᱮᱴᱮᱡ ᱜᱮ ᱵᱩᱡᱷᱟᱹᱜ ᱠᱟᱱᱟ᱾ ᱟᱨ ᱱᱚᱜᱼᱚᱭ ᱛᱟᱵᱚ ᱩᱛᱩ ᱫᱚ ᱱᱚᱰᱮ ᱢᱮᱱᱟᱜᱼᱟ ᱟᱹᱞᱩ ᱟᱨ ᱵᱮᱸᱜᱟᱲ, ᱵᱤᱞᱟᱹᱛᱤ ᱟᱨ ᱯᱮᱸᱰᱮ᱾ ᱯᱮᱸᱰᱮ ᱛᱟᱵᱚ, ᱥᱟᱹᱨᱩ ᱯᱮᱸᱰᱮ᱾ ᱚᱱᱟ ᱵᱟᱡᱟᱨ ᱨᱮ ᱡᱟᱦᱟᱸ ᱧᱟᱢᱚᱜ ᱠᱟᱱᱟ, ᱪᱮᱫ ᱯᱮᱸᱰᱮ ᱢᱟ? ᱢᱟᱰᱨᱟᱥ ᱯᱮᱸᱰᱮ ᱩᱛᱩ᱾ ᱤᱧ ᱫᱚ ᱯᱷᱟᱥᱴ ᱴᱟᱭᱤᱢ ᱦᱟᱸᱜ ᱤᱧ ᱡᱚᱢᱮᱜᱼᱟ᱾ ᱟᱹᱞᱤᱧ ᱫᱚ ᱢᱟᱲᱟᱝ ᱫᱚ ᱱᱚᱣᱟ ᱯᱮᱸᱰᱮ ᱠᱚᱫᱚ ᱵᱟᱹᱞᱤᱧ ᱟᱹᱜᱩ ᱵᱟᱲᱟᱭᱟ ᱛᱟᱦᱮᱸᱫ, ᱛᱚ ᱱᱩᱭ ᱤᱨᱤᱞᱤᱧ ᱠᱩᱲᱤ ᱜᱮ ᱱᱟᱦᱟᱜ ᱢᱮᱱᱮᱫᱼᱟᱭ, "ᱡᱚᱢ ᱵᱤᱰᱟᱹᱣ ᱵᱤᱱ᱾" ᱟᱫᱚᱞᱮ ᱟᱹᱜᱩ ᱧᱚᱜ ᱟᱠᱟᱫ ᱛᱮᱞᱮ ᱩᱛᱩ ᱟᱠᱟᱫᱼᱟ ᱢᱟᱰᱨᱟᱥ ᱯᱮᱸᱰᱮ᱾ ᱡᱚᱢᱟᱵᱚᱱ ᱱᱟᱦᱟᱜ, ᱡᱚᱢᱟᱹᱧ ᱱᱟᱦᱟᱜ ᱯᱷᱟᱥᱴ ᱴᱟᱭᱤᱢ ᱢᱟᱰᱨᱟᱥ ᱯᱮᱸᱰᱮ᱾ ᱟᱹᱛᱩ ᱠᱚᱨᱮ ᱧᱟᱢᱚᱜ ᱜᱮᱭᱟ, ᱚᱱᱟ ᱯᱮᱸᱰᱮ ᱫᱚ ᱵᱷᱮᱜᱟᱨ, ᱫᱮᱥᱤ ᱯᱮᱸᱰᱮ, ᱫᱮᱥᱤ ᱯᱮᱸᱰᱮ ᱚᱱᱟ ᱫᱚ᱾ ᱟᱨ ᱱᱚᱣᱟ ᱫᱚ ᱢᱟᱰᱨᱟᱥ ᱯᱮᱸᱰᱮ, ᱢᱟᱰᱨᱟᱥ ᱫᱤᱥᱚᱢ ᱯᱮᱸᱰᱮ᱾ ᱛᱚ ᱡᱚᱢ ᱦᱩᱭᱩᱜᱼᱟ ᱱᱟᱦᱟᱜ, ᱪᱮᱫ ᱞᱮᱠᱟ ᱱᱟᱦᱟᱜ ᱵᱩᱡᱷᱟᱹᱜ ᱠᱟᱱᱟ᱾ ᱟᱨ ᱱᱚᱛᱮ ᱨᱮ ᱵᱟᱹᱵᱩ ᱫᱚ ᱡᱟᱹᱯᱤᱫ ᱟᱬᱜᱟᱛ ᱨᱮ ᱡᱟᱹᱯᱤᱫ ᱠᱮᱜᱼᱟ᱾ ᱩᱱᱤ ᱦᱚᱸ ᱯᱮᱸᱰᱮ ᱩᱛᱩ ᱟᱹᱰᱤ ᱡᱳᱨ ᱥᱤᱵᱤᱞ ᱠᱮᱫᱮᱭᱟ, ᱡᱚᱢ ᱠᱮᱜᱼᱟᱭ ᱥᱚᱠᱛᱚ ᱫᱟᱠᱟ᱾ ᱯᱮ ᱫᱷᱟᱣ ᱤᱧ ᱡᱩᱴᱤᱡᱟᱜ ᱛᱟᱭᱟ, ᱯᱮ ᱫᱷᱟᱣ ᱤᱧ ᱡᱩᱴᱤᱡᱟᱜ ᱛᱟᱭᱟ᱾ ᱟᱫᱚ ᱜᱤᱫᱽᱨᱟᱹ ᱫᱚ ᱠᱟᱹᱡ ᱠᱟᱹᱡ ᱜᱮᱢ ᱡᱩᱴᱤᱡ ᱟᱭᱟ, ᱟᱫᱚ ᱥᱚᱠᱛᱚ ᱡᱚᱢ ᱠᱮᱜᱼᱟᱭ, ᱵᱤᱭᱮᱱᱟᱭ, ᱡᱟᱹᱯᱤᱫ ᱩᱛᱟᱹᱨ ᱠᱮᱜᱼᱟᱭ᱾ ᱫᱤᱱ ᱵᱮᱲᱟ ᱵᱟᱭ ᱡᱟᱹᱯᱤᱫ ᱞᱮᱜᱼᱟ ᱵᱮᱥᱛᱮ᱾ ᱪᱚᱞᱚ, ᱱᱤᱛᱚᱜ ᱫᱚ ᱩᱱᱤ ᱢᱟᱹᱭ ᱠᱩᱲᱤ ᱫᱚ ᱫᱟᱠᱟᱭ ᱡᱚᱢ ᱟᱠᱟᱫᱼᱟ ᱛᱟᱵᱚᱱ, ᱤᱧ ᱠᱟᱹᱡ ᱤᱧ ᱡᱚᱢ ᱧᱚᱜᱟ᱾ ᱟᱨ ᱢᱟᱰᱨᱟᱥ ᱯᱮᱸᱰᱮ ᱩᱛᱩ ᱪᱮᱫ ᱞᱮᱠᱟ ᱱᱟᱦᱟᱜ ᱵᱩᱡᱷᱟᱹᱜ ᱠᱟᱱᱟ, ᱡᱚᱢ ᱟᱛᱮ ᱱᱟᱦᱟᱜ ᱤᱧ ᱫᱮᱠᱷᱟᱣ ᱟᱯᱮᱭᱟ, ᱢᱟᱱᱮ ᱞᱟᱹᱭ ᱟᱯᱮᱭᱟᱹᱧ ᱦᱟᱸᱜ᱾ ᱵᱟᱝ ᱩᱛᱩᱣᱟᱜ ᱱᱚᱜᱼᱚᱭ ᱛᱟᱵᱚ ᱢᱟᱰᱨᱟᱥ ᱯᱮᱸᱰᱮ᱾ ᱱᱚᱜᱼᱚᱭ ᱱᱚᱝᱠᱟᱱᱟᱜ ᱢᱟᱰᱨᱟᱥ ᱯᱮᱸᱰᱮ᱾ ᱳᱦ, ᱠᱚᱸᱰᱷᱟ ᱠᱚᱦᱚᱸ ᱞᱮ ᱢᱮᱥᱟ ᱟᱠᱟᱜᱼᱟ, ᱠᱚᱸᱰᱷᱟ ᱦᱚᱸᱞᱮ ᱢᱮᱥᱟ ᱟᱠᱟᱜᱼᱟ ᱱᱟᱦᱟᱜ᱾ ᱢᱟᱰᱨᱟᱥ ᱯᱮᱸᱰᱮ, ᱠᱚᱸᱰᱷᱟ, ᱵᱮᱸᱜᱟᱲ, ᱟᱹᱲᱩ, ᱵᱤᱞᱟᱹᱛᱤ᱾ ᱟᱨ ᱱᱟᱭᱤᱴ ᱵᱷᱤᱭᱩ ᱛᱟᱵᱚ ᱧᱮᱞ ᱧᱚᱜ ᱯᱮ᱾ ᱱᱚᱜᱼᱚᱭ ᱱᱚᱝᱠᱟ ᱯᱩᱨᱟᱹ ᱯᱷᱚᱠ ᱯᱷᱚᱠ ᱢᱟᱨᱥᱟᱞ ᱠᱟᱜ ᱠᱟᱱᱟ ᱠᱚ ᱱᱚᱣᱟ ᱨᱟᱪᱟ ᱠᱚᱫᱚ ᱛᱟᱞᱮ᱾ ᱚᱸᱰᱮ ᱢᱤᱫᱴᱟᱝ ᱞᱟᱭᱤᱴ ᱞᱟᱜᱟᱣ ᱠᱟᱱᱟ, ᱦᱟᱸᱰᱮ ᱢᱤᱫᱴᱟᱝ ᱞᱟᱭᱤᱴ ᱞᱟᱜᱟᱣ ᱠᱟᱱᱟ, ᱥᱴᱨᱤᱴ ᱞᱟᱭᱤᱴ, ᱟᱨ ᱦᱟᱸᱰᱮ ᱢᱤᱫᱴᱟᱝ᱾ ᱛᱚ ᱦᱟᱱᱟ ᱫᱚ ᱵᱟᱭ ᱵᱟᱡᱟᱜ ᱠᱟᱱᱟ, ᱱᱚᱜᱼᱚᱭ ᱱᱚᱣᱟ ᱡᱟᱦᱟᱸ ᱥᱟᱢᱱᱟ ᱨᱮ ᱢᱮᱱᱟᱜᱼᱟ ᱚᱱᱟ᱾ ᱵᱟᱜᱟᱱ ᱠᱚ ᱛᱟᱵᱚ ᱯᱩᱨᱟᱹ ᱫᱤᱱ ᱵᱮᱲᱟ ᱞᱮᱠᱟ ᱜᱮ ᱧᱮᱞᱚᱜ ᱠᱟᱱᱟ᱾ ᱟᱨ ᱵᱷᱩᱸᱰᱤ ᱢᱟ ᱠᱷᱟᱹᱞᱤ ᱢᱤᱫᱴᱟᱝ ᱧᱤᱫᱟᱹ ᱨᱮᱜᱮ ᱩᱱᱟᱹᱜ ᱢᱟᱨᱟᱝ ᱚᱜ ᱠᱟᱱ ᱜᱮ᱾ ᱛᱮᱦᱮᱧ ᱦᱚᱸ ᱜᱚᱫ ᱞᱮᱜᱼᱟ ᱞᱮ, ᱛᱮᱦᱮᱧ ᱦᱚᱸ ᱚᱱᱟ ᱠᱚᱸᱦᱰᱟ ᱟᱲᱟᱜ ᱥᱟᱶ ᱩᱛᱩ ᱦᱩᱭ ᱞᱮᱱᱟ᱾ ᱟᱨᱦᱚᱸ ᱱᱚᱜᱼᱚᱭ ᱮᱱᱟᱝ ᱫᱚ ᱱᱤᱱᱟᱹᱜ ᱥᱮᱬᱟ ᱫᱚ ᱵᱟᱭ ᱛᱟᱦᱮᱸ ᱠᱟᱱᱟ, ᱱᱮᱜᱼᱮ ᱱᱤᱱᱟᱹᱜ ᱥᱮᱬᱟ ᱜᱟᱱ ᱛᱟᱦᱮᱸ ᱠᱟᱱᱟ, ᱱᱟᱦᱟᱜ ᱜᱚᱫ ᱟᱠᱟᱱᱟ᱾ ᱟᱨ ᱵᱷᱩᱸᱰᱤ ᱫᱚ ᱛᱟᱵᱚ ᱫᱤᱱ ᱜᱚᱫ ᱞᱮ ᱮᱱᱟᱝ, ᱵᱟᱠᱷᱟᱱ ᱵᱟᱨᱥᱤᱧ ᱯᱮ ᱫᱤᱱ ᱛᱮᱫᱚ ᱞᱚᱜᱚᱱ ᱜᱮ ᱦᱟᱲᱟᱢᱚᱜᱼᱟ᱾ ᱚᱱᱟᱛᱮ ᱰᱮᱞᱤ ᱜᱮ ᱜᱚᱫ ᱦᱩᱭᱩᱜ ᱠᱟᱱᱟ᱾ ᱟᱨ ᱱᱚᱰᱮᱱᱟᱜ ᱵᱷᱩᱸᱰᱤ ᱛᱮᱜᱮ ᱛᱟᱵᱚ ᱡᱚᱢ, ᱢᱟᱱᱮ ᱵᱷᱩᱸᱰᱤ ᱠᱚᱫᱚ ᱠᱤᱨᱤᱧ ᱫᱚ ᱵᱟᱭ ᱯᱟᱲᱟᱣᱟᱹᱧ ᱠᱟᱱᱟ᱾ ᱱᱚᱰᱮᱱᱟᱜ ᱵᱷᱩᱸᱰᱤ ᱠᱚᱛᱮ ᱜᱮ ᱦᱩᱭ ᱜᱚᱫᱚᱜ ᱠᱟᱱᱟᱞᱤᱧ᱾ ᱟᱨ ᱵᱟᱨ ᱦᱚᱲᱟᱜ ᱡᱚᱢ ᱛᱤᱱᱟᱹᱜ ᱛᱟᱵᱚ, ᱵᱟᱨᱭᱟ ᱟᱹᱞᱩ, ᱯᱮᱭᱟ ᱵᱷᱩᱸᱰᱤ ᱠᱷᱟᱱ ᱜᱮ ᱦᱩᱭᱱᱟ᱾ ᱟᱨ ᱛᱮᱦᱮᱧ ᱫᱚ ᱱᱚᱣᱟ ᱵᱮᱸᱜᱟᱲ ᱠᱚ ᱠᱟᱹᱡ ᱠᱩᱥᱤᱭᱟᱹ ᱵᱟᱲᱟ ᱧᱚᱜ ᱦᱩᱭ ᱟᱠᱟᱱᱟ᱾ ᱚᱱᱮ ᱚᱱᱠᱟ ᱵᱟᱞᱮ ᱥᱚᱢᱚᱭ ᱞᱮᱱᱟ ᱛᱚ, ᱚᱱᱟ ᱠᱷᱟᱹᱛᱤᱨ ᱱᱤᱛᱚᱜ ᱞᱮ ᱵᱮᱱᱟᱣᱮᱫ᱾ ᱯᱩᱨᱟᱹᱧ ᱠᱩᱥᱤᱭᱟᱹᱣ ᱠᱟᱫᱟ ᱛᱟᱵᱚ᱾ ᱟᱨ ᱵᱟᱦᱟ ᱜᱚᱫᱚᱜ ᱠᱟᱱᱟ᱾ ᱦᱮᱸ, ᱚᱱᱮ ᱵᱟᱦᱟ ᱜᱚᱫᱚᱜ ᱠᱟᱱᱟ, ᱦᱟᱯᱮ᱾ ᱱᱚᱜᱼᱚᱭ ᱱᱚᱰᱮ ᱧᱮᱞ ᱯᱮ ᱛᱟᱵᱚᱱ, ᱵᱟᱦᱟ ᱜᱚᱫᱚᱜ ᱠᱟᱱᱟ᱾ ᱟᱨ ᱠᱷᱚᱥᱲᱟ ᱟᱲᱟᱜ ᱦᱚᱸ ᱛᱮᱦᱮᱧ ᱠᱟᱹᱡ ᱜᱚᱨᱢᱚᱨ ᱥᱟᱨᱤᱧ ᱞᱟᱜᱟᱣ ᱧᱚᱜ ᱟᱠᱟᱫᱼᱟ ᱛᱟᱵᱚ᱾ ᱱᱮᱜᱼᱮ ᱱᱤᱱᱟᱹᱜ ᱩᱥᱩᱞ ᱜᱚᱫ ᱟᱠᱟᱱᱟ᱾ ᱱᱚᱜᱼᱚᱭ ᱱᱚᱝᱠᱟ᱾ ᱟᱨ ᱟᱵᱚ ᱚᱲᱟᱜ ᱢᱟ ᱱᱚᱜᱼᱚᱭ ᱱᱚᱝᱠᱟ ᱠᱷᱟᱯᱨᱟ ᱚᱲᱟᱜ᱾ ᱟᱨ ᱱᱚᱜᱼᱚᱭ ᱱᱚᱰᱮ ᱡᱚᱜ ᱠᱟᱱᱟ ᱜᱷᱟᱸᱜᱽᱨᱟ᱾ ᱦᱚᱞᱟ ᱢᱟᱦᱫᱮᱨᱤᱧ ᱫᱮᱠᱷᱟᱣᱟᱫ ᱯᱮ ᱛᱟᱦᱮᱱ, ᱵᱟᱦᱟᱜ ᱠᱟᱱᱟ, ᱛᱮᱦᱮᱧ ᱫᱚ ᱡᱚ ᱠᱟᱱᱟ᱾ ᱱᱚᱜᱼᱚᱭ ᱱᱚᱣᱟ ᱫᱚ ᱡᱚ ᱠᱟᱱᱟ᱾ ᱟᱨ ᱱᱚᱜᱼᱚᱭ ᱵᱟᱦᱟ ᱠᱟᱱᱟ ᱯᱟᱠᱟ ᱚᱛ ᱨᱮ᱾ ᱱᱤᱛᱚᱝ ᱫᱚ ᱤᱱᱟᱹᱜ ᱜᱮ ᱵᱚᱴᱚᱨ ᱵᱚᱴᱚᱨᱚᱜᱼᱟ ᱵᱚ᱾ ᱟᱨ ᱵᱟᱹᱵᱩ ᱡᱩᱫᱤ ᱵᱮᱨᱮᱫ ᱟᱠᱟᱱᱟ, ᱮᱱᱠᱷᱟᱱ ᱚᱱᱟ ᱢᱟᱰᱨᱟᱥ ᱯᱮᱸᱰᱮ ᱩᱛᱩ ᱦᱚᱸ ᱵᱮᱥ ᱛᱮ ᱵᱟᱹᱧ ᱡᱚᱢ ᱫᱟᱲᱮᱭᱟᱜᱼᱟ ᱱᱟᱦᱟᱜ᱾ ᱵᱟᱹᱵᱩ ᱡᱟᱹᱯᱤᱫ ᱟᱠᱟᱫ ᱨᱮ, ᱟᱨ ᱥᱟᱱᱛᱤ ᱫᱷᱟᱨᱟᱛᱮ ᱡᱚᱢ ᱧᱚᱜ ᱦᱩᱭᱩᱜᱼᱟ᱾ ᱟᱨᱤᱧ ᱞᱟᱹᱭ ᱟᱯᱮᱭᱟ ᱱᱟᱦᱟᱜ ᱛᱚᱵᱮ᱾ ᱡᱚᱢ ᱟᱠᱟᱫ ᱜᱮᱭᱟ ᱯᱮ, ᱟᱨ ᱡᱚᱛᱚ ᱦᱚᱲ ᱜᱮ ᱯᱨᱟᱭ ᱯᱮ ᱡᱚᱢ ᱟᱠᱟᱫ ᱜᱮᱭᱟ᱾ ᱟᱫᱚ ᱤᱧ ᱫᱚ ᱠᱩᱠᱞᱤ ᱫᱷᱟᱨᱟ ᱜᱤᱭᱟᱹᱧ ᱛᱟᱵᱚ, ᱱᱚᱣᱟ ᱯᱮᱸᱰᱮ ᱫᱚ ᱵᱟᱹᱧ ᱡᱚᱢ ᱟᱠᱟᱫᱼᱟ᱾ ᱯᱮᱸᱰᱮ ᱧᱩᱛᱩᱢᱟᱜ ᱜᱮ ᱵᱟᱹᱧ ᱡᱚᱢ ᱟᱠᱟᱫᱼᱟ᱾ ᱱᱤᱭᱟᱹ ᱫᱷᱟᱣ ᱱᱟᱦᱟᱜ ᱯᱷᱟᱥᱴ ᱴᱟᱭᱤᱢ ᱡᱚᱢ ᱦᱩᱭᱩᱜᱼᱟ ᱱᱩᱜᱼᱩ ᱱᱩᱭᱟᱜ ᱠᱷᱟᱹᱛᱤᱨ ᱛᱮ᱾ ᱤᱧ ᱩᱛᱩ ᱟᱠᱟᱫᱮᱭᱟ, ᱡᱚᱢᱮᱫᱼᱟ ᱱᱟᱦᱟᱜ ᱛᱟᱵᱚᱱ᱾ ᱪᱮᱫ ᱞᱮᱠᱟ ᱱᱟᱦᱟᱜ ᱮ ᱵᱩᱡᱷᱟᱹᱣᱮᱫᱼᱟ, ᱚᱱᱟ ᱠᱚᱫᱚ ᱱᱟᱦᱟᱜ ᱟᱡ ᱜᱮ ᱠᱩᱞᱤᱭᱮ ᱯᱮ ᱱᱟᱦᱟᱜ ᱛᱟᱵᱚᱱ᱾ ᱦᱳᱭ᱾ ᱟᱨ ᱟᱢ ᱪᱮᱫ ᱞᱮᱠᱟᱢ ᱵᱩᱡᱷᱟᱹᱣ ᱠᱮᱜᱼᱟ? ᱤᱧ ᱫᱚ ᱟᱹᱰᱤ ᱴᱮᱥᱴᱤᱧ ᱵᱩᱡᱷᱟᱹᱣ ᱠᱮᱜᱼᱟ, ᱟᱹᱰᱤ ᱪᱮᱦᱨᱟ ᱜᱮ ᱵᱩᱡᱷᱟᱹᱣ ᱮᱱᱟ, ᱱᱟᱯᱟᱭ ᱜᱮ᱾ ᱴᱷᱤᱠ ᱜᱮᱭᱟ, ᱪᱚᱞᱚ᱾ ᱟᱨ ᱛᱟᱵᱚ ᱫᱟᱠᱟ ᱡᱚᱢ ᱤᱧ ᱪᱟᱞᱟᱜ, ᱢᱟᱱᱮ ᱫᱟᱠᱟ ᱡᱚᱢ ᱥᱟᱱᱟᱧ ᱠᱟᱱ ᱛᱟᱦᱮᱱ, ᱛᱚ ᱠᱟᱹᱡ ᱞᱟᱡ ᱛᱟᱵᱚ ᱦᱚᱞᱟᱱᱟᱜ ᱟᱢᱲᱟ ᱡᱚᱢ ᱛᱮ ᱠᱟᱹᱡ ᱤᱭᱟᱹ ᱧᱚᱜ ᱟᱠᱟᱱᱟ᱾ ᱟᱢᱲᱟ ᱛᱤᱠᱤ ᱡᱚᱢ ᱛᱮ ᱜᱮᱥ ᱟᱠᱟᱱᱟ, ᱜᱮᱥ ᱟᱠᱟᱱᱟ᱾ ᱦᱳᱭ, ᱞᱟᱡ ᱛᱟᱵᱚ ᱦᱟᱹᱥᱩᱧ ᱠᱟᱱᱟ ᱥᱮᱛᱟᱜ ᱠᱷᱚᱱ, ᱦᱚᱞᱟ ᱠᱷᱚᱱ ᱦᱟᱹᱥᱩᱧ ᱠᱟᱱᱟ᱾ ᱟᱫᱚ ᱵᱟᱹᱧ ᱠᱷᱟᱹᱛᱤᱨᱟᱜ ᱠᱟᱱ ᱛᱟᱦᱮᱱᱟ, ᱟᱫᱚᱧ ᱢᱮᱱᱟ ᱪᱮᱫ ᱠᱷᱟᱹᱛᱤᱨ ᱪᱚ ᱦᱟᱹᱥᱩᱧ ᱠᱟᱱᱟ᱾ ᱟᱫᱚ ᱚᱱᱮ ᱟᱢᱲᱟᱧ ᱡᱚᱢ ᱞᱮᱜᱼᱟ ᱛᱟᱵᱚ, ᱛᱤᱠᱤ ᱟᱢᱲᱟ ᱵᱟᱹᱵᱩ ᱟᱡ ᱵᱟᱵᱟᱭ ᱟᱹᱜᱩ ᱛᱚᱨᱟ ᱞᱮᱜᱼᱟ ᱚᱲᱟᱜ ᱠᱷᱚᱱ᱾ ᱟᱨ ᱥᱤᱵᱤᱞ ᱡᱟᱞᱟᱛᱮ ᱨᱟᱹᱥᱩᱱ ᱢᱟᱹᱨᱤᱪ ᱟᱱᱛᱮ ᱥᱤᱯᱤ ᱟᱛᱮᱧ ᱡᱚᱢ ᱞᱮᱜᱼᱟ᱾ ᱱᱤᱛᱚᱜ ᱢᱟ ᱚᱰᱚᱠᱚᱜ ᱠᱟᱱᱟ, ᱚᱱᱟ ᱞᱟᱡ ᱦᱟᱹᱥᱩᱧ ᱠᱟᱱᱟ ᱥᱚᱠᱛᱚ᱾ ᱟᱨ ᱜᱮᱥ ᱮᱱᱟ ᱛᱟᱵᱚ ᱞᱟᱡ᱾ ᱟᱫᱚ ᱚᱱᱟ ᱞᱟᱹᱜᱤᱫ ᱫᱟᱠᱟ ᱫᱚ ᱛᱟᱭᱚᱢ ᱛᱤᱧ ᱡᱚᱢᱟ᱾ ᱱᱤᱛᱚᱜ ᱠᱟᱹᱡ ᱤᱱᱳᱧ ᱧᱩ ᱧᱚᱜᱟ ᱛᱟᱵᱚ, ᱵᱟᱠᱷᱟᱡ ᱥᱟᱱᱛᱤ ᱜᱮ ᱵᱟᱹᱧ ᱵᱩᱡᱷᱟᱹᱣᱮᱫᱼᱟ᱾ ᱠᱷᱟᱹᱞᱤ ᱠᱚᱲᱟᱢ ᱥᱮᱫ ᱠᱚ ᱛᱮᱠᱚ ᱦᱟᱹᱥᱩ ᱠᱟᱱᱟ᱾ ᱢᱮᱱᱟᱜ ᱛᱟᱵᱚ ᱫᱟᱜ ᱟᱨ ᱤᱱᱳ᱾ ᱱᱚᱛᱮ ᱨᱮ ᱵᱟᱨᱭᱟ ᱢᱟᱥᱴᱚᱨ ᱠᱤᱱ ᱛᱤᱸᱜᱩ ᱟᱠᱟᱱᱟ᱾ ᱪᱚᱞᱚ, ᱠᱟᱹᱡ ᱧᱩ ᱞᱮᱜᱮ ᱵᱚ᱾ ᱟᱨ ᱟᱢᱲᱟ ᱵᱟᱹᱧ ᱡᱚᱢᱟ᱾ ᱦᱳᱭ, ᱦᱳᱭ᱾ ᱟᱨ ᱠᱤᱪᱷᱩ ᱛᱟᱵᱚ ᱵᱮᱥ ᱫᱷᱟᱨᱟᱧ ᱵᱩᱡᱷᱟᱹᱣ ᱠᱮᱜᱼᱟ ᱚᱱᱟ ᱤᱱᱳ ᱧᱩ ᱟᱛᱮᱱ᱾ ᱟᱫᱚ ᱱᱤᱛᱚᱝ ᱫᱚ ᱠᱟᱹᱡ ᱫᱟᱠᱟᱧ ᱡᱚᱢ ᱧᱚᱜᱟ, ᱵᱟᱠᱷᱟᱱ ᱟᱨᱦᱚᱸ ᱠᱷᱟᱹᱞᱤ ᱞᱟᱡ ᱛᱤᱧ ᱡᱟᱹᱯᱤᱫ ᱠᱷᱟᱱ ᱟᱨᱦᱚᱸ ᱜᱮᱥᱚᱜᱼᱟ ᱛᱤᱧ ᱞᱟᱡ᱾ ᱱᱚᱜᱼᱚᱭ ᱛᱚᱨᱟ ᱫᱟᱠᱟ ᱱᱟᱜ, ᱢᱟᱹᱰᱤ ᱫᱟᱠᱟ ᱜᱮ᱾ ᱟᱨ ᱱᱚᱜᱼᱚᱭ ᱚᱱᱟ ᱩᱛᱩ, ᱢᱟᱰᱨᱟᱥ ᱯᱮᱸᱰᱮ ᱩᱛᱩ᱾ ᱠᱮᱢᱨᱟ ᱥᱟᱵ ᱞᱟᱹᱜᱤᱫ ᱦᱚᱲ ᱵᱟᱹᱪᱩᱜ ᱠᱚᱣᱟ᱾ ᱢᱤᱫᱴᱟᱝ ᱤᱭᱟᱹ ᱨᱮ ᱫᱚᱦᱚ ᱟᱠᱟᱫ ᱟᱹᱧ, ᱴᱮᱸᱰᱟᱨ ᱟᱠᱟᱫ ᱟᱹᱧ᱾ ᱚᱵᱚᱥᱥᱚ ᱴᱷᱤᱠ ᱜᱮ ᱵᱩᱡᱷᱟᱹᱜ ᱠᱟᱱᱟ ᱛᱟᱵᱚ ᱢᱚᱴᱟᱢᱩᱴᱤ᱾ ᱯᱮᱸᱰᱮ ᱩᱛᱩ ᱦᱚᱸ ᱥᱤᱵᱤᱞ ᱜᱮᱭᱟ ᱢᱮᱱᱛᱮ ᱱᱤᱭᱟᱹ ᱫᱚ ᱛᱮᱦᱮᱧ ᱵᱟᱰᱟᱭ᱾ ᱵᱟᱹᱞᱤᱧ ᱠᱤᱨᱤᱧ ᱵᱟᱲᱟᱭᱟ ᱛᱚ, ᱵᱟᱞᱮ ᱩᱛᱩ ᱵᱟᱲᱟ ᱟᱠᱟᱫᱼᱟ ᱥᱮ᱾ ᱵᱮᱥ ᱜᱮ ᱵᱩᱡᱷᱟᱹᱜ ᱠᱟᱱᱟ᱾ ᱱᱟᱜ ᱛᱟᱵᱚ ᱫᱚᱥᱟᱨ ᱫᱤᱱ ᱠᱟᱱᱟ, ᱦᱚᱞᱟ ᱵᱷᱤᱰᱤᱭᱳ ᱵᱟᱹᱞᱤᱧ ᱢᱩᱪᱟᱹᱫ ᱫᱟᱲᱮᱭᱟᱫᱟ᱾ ᱟᱨ ᱵᱮᱥ ᱛᱟᱵᱚ ᱵᱟᱹᱧ ᱵᱩᱡᱷᱟᱹᱣᱮᱫ ᱛᱟᱦᱮᱱ, ᱤᱧ ᱦᱚᱸ ᱡᱟᱹᱯᱤᱫ ᱠᱟᱫᱟ ᱤᱧ ᱛᱟᱭᱚᱢ ᱫᱚ᱾ ᱟᱨ ᱵᱟᱹᱵᱩ ᱦᱚᱸ ᱛᱮᱦᱮᱧ ᱫᱚ ᱥᱩᱞᱩᱡ ᱚᱰᱚᱠᱚᱜ ᱠᱟᱱᱟ ᱛᱟᱭ ᱥᱮ ᱵᱟᱝ? ᱢᱟᱫᱟᱜ ᱧᱟᱢ ᱠᱮᱫᱟᱭ ᱱᱩᱭ ᱦᱚᱸ᱾ ᱟᱹᱭᱩᱵ ᱥᱚᱢᱚᱭ ᱚᱱᱟ ᱛᱟᱦᱮᱨ ᱠᱚᱭ ᱡᱚᱢ ᱧᱚᱜ ᱠᱮᱜᱼᱟ, ᱚᱱᱟᱛᱮ ᱢᱟᱫᱟᱜ ᱠᱟᱱᱟᱭ ᱛᱮᱦᱮᱧ ᱫᱚ ᱯᱩᱨᱟᱹ᱾ ᱟᱨ ᱱᱤᱛᱚᱜ ᱛᱟᱵᱚ ᱵᱚᱥ ᱛᱮ ᱱᱟᱦᱟᱜ ᱵᱷᱮᱡᱟ ᱟᱠᱟᱫᱼᱟ ᱠᱚ, ᱪᱟᱣᱞᱮ ᱠᱚ ᱞᱤᱧ ᱪᱟᱵᱟ ᱧᱚᱜ ᱟᱠᱟᱫᱼᱟ᱾ ᱟᱫᱚ ᱠᱚᱢ ᱫᱷᱟᱨᱟ ᱠᱚ ᱵᱷᱮᱡᱟ ᱧᱚᱜ ᱟᱹᱞᱤᱧ ᱠᱟᱱᱟ᱾ ᱟᱨ ᱠᱤᱪᱷᱩ ᱫᱤᱱ ᱯᱚᱨᱮ ᱢᱟ ᱱᱟᱦᱟᱜ ᱚᱲᱟᱜ ᱪᱟᱞᱟᱣ ᱦᱩᱭ ᱟᱹᱞᱤᱧᱟ, ᱚᱱᱟᱛᱮ ᱠᱚᱢ ᱫᱷᱟᱨᱟ ᱜᱮᱠᱚ ᱵᱷᱮᱡᱟ ᱟᱹᱞᱤᱧ ᱠᱟᱱᱟ᱾ ᱟᱫᱚ ᱨᱤᱥᱤᱵᱷ ᱵᱟᱠᱷᱨᱟ ᱱᱚᱣᱟ ᱪᱷᱚᱠ ᱠᱚᱞᱤᱧ ᱦᱮᱡ ᱟᱠᱟᱱᱟ, ᱟᱹᱞᱤᱧᱟᱜ ᱪᱷᱚᱠ ᱠᱚ᱾ ᱟᱨ ᱪᱮᱫ ᱠᱚ ᱱᱟᱦᱟᱜ ᱠᱚ ᱵᱷᱮᱡᱟᱭᱮᱫᱼᱟ, ᱧᱮᱞᱟᱵᱚᱱ ᱱᱟᱦᱟᱜ᱾ ᱱᱤᱛᱚᱜ ᱫᱚ ᱛᱟᱺᱜᱤ ᱨᱮ ᱢᱮᱱᱟᱜ ᱞᱤᱧᱟ, ᱴᱟᱭᱤᱢ ᱠᱚ ᱱᱟᱦᱟᱜ ᱦᱩᱭᱩᱜ ᱠᱟᱱᱟ, ᱦᱮᱡ ᱜᱚᱫᱚᱜᱼᱟ ᱱᱟᱦᱟᱜ ᱥᱚᱸᱜᱮ ᱜᱮ᱾ ᱟᱨ ᱩᱢ ᱠᱚᱫᱚ ᱨᱮᱰᱤ ᱟᱠᱟᱱᱟᱞᱤᱧ, ᱛᱮᱦᱮᱧ ᱫᱚ ᱟᱬᱜᱟᱛ ᱨᱮ ᱩᱢ ᱥᱟᱯᱷᱟ᱾ ᱵᱟᱪᱷᱵᱟ, ᱵᱟᱹᱵᱩ ᱫᱚ ᱵᱟᱹᱧ ᱩᱢᱮ ᱠᱟᱱᱟ, ᱥᱩᱞᱩᱡ ᱚᱰᱚᱠᱚᱜ ᱠᱟᱱᱟ᱾ ᱚᱱᱛᱮ ᱵᱟᱠᱚ ᱪᱟᱞᱟᱜᱼᱟ᱾ ᱦᱟᱭ ᱧᱚᱜ ᱢᱮ, ᱦᱟᱭ᱾ ᱡᱚᱦᱟᱨ ᱜᱮ᱾ ᱟᱨ ᱨᱤᱥᱤᱵᱷ ᱟᱹᱜᱩ ᱠᱮᱜᱼᱟ ᱞᱤᱧ ᱛᱟᱵᱚ ᱥᱟᱢᱟᱱ ᱠᱚ, ᱪᱮᱫ ᱠᱚᱠᱚ ᱵᱷᱮᱡᱟ ᱟᱠᱟᱫ ᱞᱤᱧᱟ᱾ ᱱᱚᱜᱼᱚᱭ ᱛᱟᱨᱟ ᱦᱟᱴᱟᱜ, ᱦᱚᱯᱚᱱ ᱦᱚᱯᱚᱱ ᱦᱟᱴᱟᱜ᱾ ᱵᱟᱹᱦᱩ ᱠᱩᱲᱤ ᱪᱟᱣᱞᱮ ᱜᱩᱢᱮ ᱪᱮᱫᱚᱜᱼᱟ᱾ ᱟᱪᱪᱷᱟ ᱢᱟ, ᱟᱨ ᱟᱲᱟᱜ ᱠᱚ ᱜᱮᱫ ᱵᱟᱲᱟ ᱛᱟᱵᱚ, ᱟᱨ ᱦᱟᱴᱟᱜ ᱨᱮᱫᱚ ᱥᱩᱵᱤᱫᱷᱟ ᱫᱷᱟᱨᱟ ᱵᱩᱡᱷᱟᱹᱜᱼᱟ, ᱚᱱᱟᱛᱮ ᱦᱚᱞᱟ ᱵᱤᱡᱮᱛᱟᱲᱟ ᱦᱟᱴ ᱠᱷᱚᱱ ᱠᱚ ᱠᱤᱨᱤᱧ ᱟᱠᱟᱫ ᱞᱤᱧᱟᱹ ᱟᱭᱳ᱾ ᱦᱮᱸ ᱪᱮ ᱵᱟᱝ? ᱟᱨ ᱪᱟᱣᱞᱮ, ᱪᱟᱣᱞᱮ ᱠᱚ ᱵᱷᱮᱡᱟ ᱟᱠᱟᱫ ᱞᱤᱧᱟᱹ᱾ ᱛᱟᱞᱟ ᱯᱩᱨᱟᱹ ᱫᱮᱥᱤ ᱪᱟᱣᱞᱮ᱾ ᱟᱨ ᱱᱚᱛᱮ ᱨᱮ ᱢᱟᱹᱭ ᱠᱩᱲᱤ ᱪᱷᱩᱴᱟᱹᱣ ᱟᱠᱟᱱᱟᱭ ᱦᱚᱞᱟᱱᱟᱜ ᱥᱟᱨᱮᱡ ᱢᱟᱰᱨᱟᱥ ᱯᱮᱸᱰᱮ ᱩᱛᱩ, ᱵᱟᱞᱮ ᱩᱛᱩ ᱪᱟᱵᱟ ᱠᱟᱜᱼᱟ, ᱚᱱᱟ ᱩᱛᱩ ᱪᱷᱤᱸᱰᱟᱹᱣ ᱠᱟᱜ ᱠᱟᱱᱟ ᱛᱮᱦᱮᱧ᱾ ᱩᱛᱩ ᱪᱷᱤᱸᱰᱟᱹᱣ ᱫᱚ ᱵᱟᱝ, ᱩᱛᱩ ᱪᱟᱵᱟ ᱠᱟᱜ ᱠᱟᱱᱟ᱾ ᱦᱮᱸ? ᱠᱷᱟᱨᱟᱯᱚᱜᱼᱟ, ᱦᱳᱭ᱾ ᱛᱮᱦᱮᱧ ᱦᱚᱸ ᱛᱟᱵᱚ ᱴᱮᱥᱴᱤ ᱜᱮ ᱩᱛᱩᱭ ᱞᱟᱹᱜᱤᱫ ᱱᱚᱜᱼᱚᱭ ᱯᱩᱨᱟᱹ ᱞᱚᱴᱚᱨ ᱯᱚᱴᱚᱨ ᱵᱷᱮᱡᱽ ᱢᱮᱥᱟ ᱟᱠᱟᱱᱟ, ᱟᱹᱰᱤ ᱜᱟᱱ ᱯᱚᱨᱤᱵᱟ ᱢᱮᱥᱟ ᱟᱠᱟᱱᱟ᱾ ᱟᱨ ᱚᱱᱟ ᱫᱷᱤᱨᱤ ᱨᱮᱜᱮ ᱨᱤᱫ ᱦᱩᱭ ᱟᱠᱟᱱᱟ ᱢᱚᱥᱞᱟ, ᱯᱩᱨᱟᱹ ᱛᱟᱡᱟ ᱜᱮ ᱥᱚ ᱠᱟᱱᱟ᱾ ᱟᱨ ᱮᱠᱪᱩᱭᱮᱞᱤ ᱛᱟᱵᱚ ᱥᱟᱹᱨᱤ ᱠᱟᱛᱷᱟ ᱦᱩᱭᱱᱟ, ᱪᱟᱣᱞᱮ ᱜᱩᱢ ᱱᱟᱜ ᱵᱮᱥᱛᱮ ᱵᱟᱹᱧ ᱵᱟᱰᱟᱭᱟ, ᱟᱫᱚ ᱟᱭᱳ ᱢᱮᱱᱮᱫᱼᱟ ᱚᱸᱰᱮ ᱪᱮᱫᱚᱜ ᱢᱮ, ᱟᱨ ᱟᱹᱭᱴᱟᱹᱣ ᱠᱚ ᱵᱟᱹᱧ ᱵᱟᱰᱟᱭᱟ ᱛᱟᱵᱚ᱾ ᱟᱫᱚ ᱪᱮᱫ ᱦᱩᱭᱩᱜᱼᱟ ᱱᱚᱣᱟ ᱨᱮᱫᱚ, ᱦᱚᱯᱚᱱ ᱦᱚᱯᱚᱱ ᱦᱟᱴᱟᱜ ᱨᱮᱫᱚ ᱞᱚᱜᱚᱱ ᱪᱮᱪᱮᱫᱼᱟ᱾ ᱟᱨ ᱱᱚᱛᱮ ᱱᱟᱦᱟᱜ ᱟᱭᱳ ᱠᱤᱨᱤᱧ ᱟᱠᱟᱫᱤᱧᱟᱭ, ᱢᱮᱱᱫᱚ ᱦᱟᱱᱦᱟᱨᱤᱧ ᱟᱭᱳ᱾ ᱴᱷᱤᱠ ᱜᱮᱭᱟ, ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱛᱟᱵᱚ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱟᱛᱮᱱ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱯᱮ ᱢᱮᱛᱟ ᱠᱚ ᱢᱮ᱾ ᱯᱮ᱾ ᱢᱟ ᱛᱚᱵᱮ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾